ᱡᱚᱦᱟᱨ ᱜᱮ, ᱤᱧ ᱵᱟᱵᱩᱞ ᱴᱩᱰᱩ᱾ ᱥᱟᱱᱛᱟᱲ ᱥᱚᱢᱟᱡᱽ ᱨᱮ ᱢᱤᱫᱴᱮᱱ ᱟᱹᱰᱤ ᱱᱟᱯᱟᱭ ᱠᱟᱛᱷᱟᱧ ᱟᱹᱜᱩ ᱟᱠᱟᱫ ᱛᱟᱵᱚᱱᱟ, ᱟᱹᱰᱤ ᱵᱟᱹᱲᱦᱤᱭᱟᱹ ᱠᱤᱥᱟᱹ, ᱥᱟᱢᱟᱡᱤᱠ ᱠᱤᱥᱟᱹ ᱠᱟᱱ ᱛᱟᱵᱚᱱᱟ᱾ ᱡᱚᱛᱚ ᱠᱷᱚᱡ ᱞᱟᱦᱟᱨᱮ ᱱᱤᱭᱟᱹ ᱡᱚ ᱟᱵᱚ ᱫᱤᱥᱚᱢ ᱨᱮ ᱱᱤᱭᱟᱹ ᱡᱚ ᱠᱚᱨᱳᱱᱟ ᱵᱷᱟᱭᱨᱟᱥ ᱯᱷᱮᱞᱟᱣ ᱟᱠᱟᱱ, ᱜᱚᱴᱟ ᱜᱮ ᱨᱮᱸᱜᱮᱡ ᱱᱟᱪᱟᱨ, ᱡᱚᱛᱚ ᱜᱮ ᱟᱹᱰᱤ ᱢᱩᱥᱤᱵᱚᱛ ᱨᱮ ᱦᱮᱱᱟᱜ ᱠᱚᱣᱟ, ᱟᱹᱰᱤ ᱛᱟᱠᱞᱤᱯ ᱨᱮ ᱦᱮᱱᱟᱜ ᱵᱚᱱᱟ᱾ ᱚᱱᱟ ᱵᱟᱝ ᱫᱚ ᱚᱲᱟᱜ ᱠᱷᱚᱱ ᱵᱟᱨᱦᱮ ᱵᱚᱱ ᱛᱩᱫ ᱫᱟᱲᱮᱭᱟᱜ ᱠᱟᱱᱟ᱾ ᱢᱤᱫ ᱢᱟ ᱵᱷᱟᱨᱚᱛ ᱥᱚᱨᱠᱟᱨᱮ ᱢᱮᱱ ᱠᱟᱜ ᱵᱚᱞᱮ 20-21 ᱫᱤᱱ ᱟᱞᱚᱯᱮ ᱛᱩᱫᱩᱜᱼᱟ᱾ ᱛᱚ ᱟᱵᱚ ᱨᱮᱸᱜᱮᱡ ᱱᱟᱪᱟᱨ ᱦᱚᱲᱟᱜ ᱪᱮᱫ ᱦᱩᱭᱩᱜ ᱛᱟᱵᱚᱱᱟ, ᱵᱟᱝ ᱦᱩᱭᱩᱜ ᱛᱟᱵᱚᱱᱟ, ᱚᱠᱚᱭ ᱵᱟᱭ ᱵᱟᱰᱟᱭᱟ᱾ ᱨᱮᱸᱜᱮᱡ ᱛᱮ ᱟᱵᱚ ᱠᱟᱹᱢᱤ ᱟᱱᱮᱡ ᱜᱮ ᱟᱵᱚ ᱵᱚᱱ ᱡᱚᱢ ᱮᱫᱟ, ᱵᱟᱵᱚᱱ ᱠᱟᱹᱢᱤ ᱠᱷᱟᱡ ᱫᱚ ᱪᱮᱫ ᱵᱚᱱ ᱧᱟᱢᱟ? ᱪᱮᱫ ᱵᱟᱵᱚᱱ ᱧᱟᱢᱟ᱾ ᱚᱱᱟ ᱫᱷᱮᱭᱟᱱ ᱛᱮ ᱵᱚᱭᱦᱟ, ᱱᱟᱥᱮᱭᱟᱜ ᱦᱩᱸᱥᱤᱭᱟᱹᱨ ᱛᱮ ᱚᱱᱟ ᱡᱚᱛᱚ ᱦᱚᱲ ᱫᱩᱲᱩᱵ ᱵᱟᱲᱟ ᱟᱠᱟᱱᱟ ᱱᱤᱭᱟᱹ ᱮᱱᱛᱮ ᱚᱲᱟᱜ ᱠᱚᱨᱮ, ᱡᱚᱛᱚ ᱢᱤᱫᱴᱮᱱ ᱫᱩᱲᱩᱵ ᱵᱟᱲᱟᱭ ᱨᱮ ᱢᱤᱫᱴᱮᱱ ᱦᱩᱫᱤᱥᱚᱜᱼᱟ, ᱢᱤᱫᱴᱮᱱ ᱜᱩᱱᱟᱹᱱᱚᱜᱼᱟ, ᱚᱱᱠᱟ ᱵᱚᱱ ᱦᱩᱫᱤᱥ ᱜᱩᱱᱟᱹᱱᱚᱜᱼᱟ ᱡᱮ ᱟᱵᱚᱣᱟᱜ ᱥᱚᱢᱟᱡᱽ ᱵᱚᱱ ᱵᱚᱫᱚᱞ ᱫᱟᱲᱮᱭᱟᱜᱼᱟ᱾ ᱟᱵᱚ ᱟᱜᱮ ᱫᱤᱱ ᱟᱵᱚᱨᱮᱱ ᱜᱤᱫᱟᱹᱨ ᱯᱤᱫᱟᱹᱨ ᱠᱚ ᱩᱱᱠᱩᱣᱟᱜ ᱥᱳᱪ ᱵᱚᱫᱚᱞ, ᱩᱱᱠᱩᱣᱟᱜ ᱥᱳᱪ ᱵᱚᱱ ᱵᱚᱫᱚᱞ ᱫᱟᱲᱮᱭᱟᱜᱼᱟ, ᱩᱱᱠᱩᱣᱟᱜ ᱜᱩᱱᱟᱹᱱ ᱵᱚᱱ ᱵᱚᱫᱚᱞ ᱫᱟᱲᱮᱭᱟᱜᱼᱟ᱾ ᱚᱱᱠᱟ ᱵᱚᱱ ᱜᱩᱱᱟᱹᱱᱚᱜᱼᱟ᱾ ᱟᱜᱟᱨ ᱚᱱᱟ ᱜᱩᱱᱟᱹᱱ ᱨᱮᱱᱟᱜ ᱢᱤᱫᱴᱮᱱ ᱥᱳᱪ ᱨᱮᱱᱟᱜ ᱪᱮᱫ ᱞᱮᱠᱟ ᱵᱚᱱ ᱜᱩᱱᱟᱹᱱᱚᱜᱼᱟ, ᱪᱮᱫ ᱞᱮᱠᱟ ᱵᱚᱱ ᱜᱩᱱᱟᱹᱱᱚᱜᱼᱟ, ᱚᱱᱟ ᱨᱮᱱᱟᱜ ᱢᱤᱫᱴᱮᱱ ᱵᱷᱤᱰᱤᱭᱳ ᱥᱮ ᱢᱤᱫᱴᱮᱱ ᱠᱤᱥᱟᱹᱧ ᱟᱹᱜᱩ ᱟᱠᱟᱫ ᱛᱟᱵᱚᱱᱟ᱾ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱟᱹᱱᱤᱡ ᱱᱤᱭᱟᱹ ᱠᱤᱥᱟᱹ ᱨᱮᱱᱟᱜ ᱥᱮ ᱠᱟᱛᱷᱟ ᱨᱮᱱᱟᱜ ᱢᱚᱡᱽ ᱵᱚᱱ ᱟᱹᱭᱠᱟᱹᱣ ᱫᱟᱲᱮᱭᱟᱜᱼᱟ ᱥᱮ ᱟᱸᱡᱚᱢ ᱠᱟᱛᱮ ᱨᱟᱹᱥᱠᱟᱹ ᱵᱚᱱ ᱟᱹᱭᱠᱟᱹᱣ ᱫᱟᱲᱮᱭᱟᱜᱼᱟ ᱟᱨ ᱥᱮ ᱵᱚᱱ ᱵᱩᱡᱷᱟᱹᱣ ᱫᱟᱲᱮᱭᱟᱜᱼᱟ᱾ ᱛᱚᱵᱮ ᱢᱤᱫᱴᱮᱱ ᱱᱤᱭᱟᱹ ᱵᱟᱨᱭᱟ ᱠᱚᱲᱟ ᱠᱤᱱ ᱛᱟᱦᱮᱱ ᱠᱟᱱᱟ᱾ ᱢᱤᱫᱴᱮᱱ ᱫᱚ ᱥᱚᱨᱫᱟᱥ ᱠᱟᱱᱟᱭ, ᱠᱟᱬᱟ ᱜᱮᱭᱟᱭ, ᱵᱮᱪᱟᱨᱟ ᱵᱟᱭ ᱧᱮᱧᱮᱞ ᱠᱟᱱᱟ᱾ ᱢᱤᱫᱴᱮᱱ ᱫᱚᱭ ᱨᱮᱸᱜᱮᱡ ᱜᱮᱭᱟ, ᱱᱟᱪᱟᱨ ᱜᱮᱭᱟ᱾ ᱢᱤᱫᱴᱮᱱ ᱩᱱᱤ ᱚᱱᱟ ᱢᱤᱫᱴᱮᱱ ᱤᱭᱟᱹ ᱨᱮ, ᱚᱯᱷᱤᱥ ᱨᱮᱭ ᱠᱟᱹᱢᱤᱭᱮᱫᱟ ᱥᱮ ᱢᱤᱫᱴᱮᱱ ᱠᱳᱢᱯᱟᱱᱤ ᱨᱮᱭ ᱠᱟᱹᱢᱤᱭᱮᱫᱟ᱾ ᱩᱱᱤ ᱫᱚ ᱪᱮᱫ ᱞᱮᱠᱟ ᱯᱷᱟᱭᱤᱞ ᱠᱚ ᱥᱮ ᱪᱮᱫ ᱠᱤᱛᱟᱹᱵ ᱠᱚ ᱱᱤᱭᱟᱹ ᱫᱚ ᱤᱫᱤ ᱟᱹᱜᱩ ᱱᱤᱭᱟᱹ ᱠᱟᱹᱢᱤᱭᱮᱫᱟ᱾ ᱛᱚ ᱩᱱᱤ ᱫᱚ ᱥᱮᱛᱟᱜ ᱟᱹᱭᱩᱵ ᱤᱱᱟᱹ ᱜᱮ ᱠᱟᱹᱢᱤᱭᱟ᱾ ᱟᱫᱚ ᱩᱱᱤ ᱫᱚ ᱡᱚ ᱥᱤᱱᱤᱭᱟᱨ, ᱩᱱᱤ ᱠᱷᱚᱱ ᱥᱤᱱᱤᱭᱟᱨ ᱥᱤᱱᱤᱭᱟᱨ ᱦᱮᱱᱟᱜ ᱠᱚ, ᱩᱱᱤ ᱛᱮ ᱚᱠᱚᱭ ᱠᱟᱹᱢᱤᱭᱮᱫ ᱠᱟᱱ ᱚᱱᱟ ᱤᱭᱟᱹ ᱨᱮ, ᱠᱳᱢᱯᱟᱱᱤ ᱨᱮ, ᱩᱱᱤ ᱠᱷᱚᱱ, ᱩᱱᱤ ᱫᱚᱠᱚ ᱮᱜᱮᱨᱮᱭᱟ, "ᱵᱚᱠᱟ ᱜᱮᱭᱟᱢ, ᱞᱮᱞᱦᱟ ᱜᱮᱭᱟᱢ", ᱛᱚ ᱟᱭᱢᱟ ᱞᱮᱠᱟ ᱠᱚ ᱮᱜᱮᱨᱮᱭᱟ᱾ ᱮᱱᱦᱚᱸ ᱩᱱᱤ ᱥᱟᱦᱟᱣ ᱠᱟᱛᱮ ᱚᱸᱰᱮᱭ ᱛᱟᱦᱮᱱ ᱠᱟᱱᱟ, ᱟᱨ ᱠᱟᱹᱢᱤᱭᱮᱫᱟ᱾ ᱛᱚ ᱩᱱᱤ ᱥᱮᱛᱟᱜ ᱟᱹᱭᱩᱵ ᱮ ᱠᱟᱹᱢᱤᱭᱟᱭ, ᱦᱤᱡᱩᱜ ᱟᱭ, ᱪᱟᱞᱟᱜ ᱟᱭ᱾ ᱛᱚᱵᱮ ᱩᱱᱤ ᱵᱷᱤᱠᱷᱟᱨᱤ ᱛᱟᱦᱮᱸ ᱠᱟᱱ ᱥᱮ ᱩᱱᱤ ᱵᱟᱭ ᱧᱮᱞ ᱠᱟᱱ, ᱩᱱᱤ ᱫᱚ ᱠᱚᱭ ᱠᱟᱛᱮ, ᱫᱩᱲᱩᱵ ᱠᱟᱛᱮ ᱠᱚᱭ ᱵᱟᱲᱟᱭᱟ, 1 ᱴᱟᱠᱟ 2 ᱴᱟᱠᱟ ᱡᱟᱜᱮ᱾ ᱩᱱᱤ ᱫᱚ ᱡᱚ ᱩᱱᱤ ᱠᱳᱢᱯᱟᱱᱤ ᱨᱮ ᱠᱟᱹᱢᱤ ᱠᱟᱱ, ᱩᱱᱤ ᱫᱚ ᱦᱤᱡᱩᱜ ᱠᱟᱱ ᱪᱟᱞᱟᱜ ᱠᱟᱱᱟᱭ, ᱩᱱᱤ ᱡᱚ ᱥᱚᱨᱫᱟᱥ ᱮ ᱧᱮᱞᱮᱭᱟ, ᱩᱱᱤ ᱵᱮᱪᱟᱨᱟᱭ ᱫᱩᱲᱩᱵ ᱟᱠᱟᱱᱟ, ᱠᱚᱭ ᱫᱟᱭ 1 ᱴᱟᱠᱟ 2 ᱴᱟᱠᱟ᱾ ᱛᱚᱵᱮ ᱱᱩᱭ ᱡᱚᱭ ᱠᱳᱢᱯᱟᱱᱤ ᱨᱮ ᱠᱟᱹᱢᱤ ᱠᱟᱱ, ᱩᱱᱤ ᱪᱮᱫ ᱢᱮᱱᱫᱟ, ᱱᱩᱭᱟᱜ ᱡᱚ ᱥᱩᱨᱫᱟᱥ ᱠᱟᱱᱟ, ᱱᱩᱭ ᱞᱟᱭᱤᱯᱷ ᱨᱮ ᱠᱩᱪ ᱚᱱᱠᱟᱧ ᱚᱞ ᱦᱚᱴᱚ ᱠᱟᱜᱼᱟ ᱡᱮ ᱩᱱᱤᱭᱟᱜ ᱞᱟᱭᱤᱯᱷ ᱥᱩᱫᱷᱨᱟᱹᱜ ᱛᱟᱭ, ᱥᱮ ᱩᱱᱤᱭᱟᱜ ᱡᱤᱱᱫᱮᱜᱤ ᱥᱩᱫᱷᱨᱟᱹᱜ ᱛᱟᱭ, ᱯᱟᱥᱮ ᱟᱨ 1 ᱴᱟᱠᱟ 2 ᱴᱟᱠᱟ ᱮᱢᱟᱭ ᱠᱚ ᱦᱚᱲ, ᱚᱱᱠᱟᱭ ᱜᱩᱱᱟᱹᱱ ᱮᱱᱟ᱾ ᱛᱚᱵᱮ ᱞᱟᱦᱟᱛᱮ ᱩᱱᱤ ᱫᱚ ᱛᱟᱭᱱᱚᱢ ᱨᱮ ᱡᱚ ᱚᱞ ᱠᱟᱱ ᱛᱟᱭ ᱛᱟᱦᱮᱸᱜᱼᱟ, ᱚᱱᱟᱭ ᱢᱮᱴᱟᱣ ᱠᱮᱫᱟ᱾ ᱞᱟᱦᱟᱨᱮ ᱚᱱᱟᱭ ᱢᱮᱴᱟᱣ ᱠᱷᱟᱱ ᱩᱱᱤ ᱮᱴᱟᱜ ᱮ ᱚᱞ ᱠᱮᱫᱟ᱾ ᱚᱞ ᱠᱟᱛᱮ ᱩᱱᱤ ᱫᱚ ᱚᱸᱰᱮ ᱠᱷᱚᱱ ᱪᱟᱞᱟᱣ ᱮᱱᱟ᱾ ᱛᱚᱵᱮ ᱡᱚ ᱪᱟᱞᱟᱣ ᱮᱱᱟ ᱩᱱᱤᱭᱟᱜ ᱰᱤᱭᱩᱴᱤ ᱛᱮ, ᱛᱚᱵᱮ ᱚᱱᱟ ᱟᱹᱭᱩᱵ ᱵᱮᱞᱟ ᱮᱱᱟ, ᱩᱱᱤ ᱰᱤᱭᱩᱴᱤ ᱯᱩᱨᱟᱹᱣ ᱮᱱᱟ, ᱦᱮᱡ ᱮᱱᱟᱭ᱾ ᱟᱫᱚᱭ ᱜᱩᱱᱟᱹᱱ ᱮᱱᱟ ᱡᱮ ᱟᱪᱪᱷᱟ, ᱚᱱᱟᱧ ᱚᱞ ᱦᱚᱴᱚ ᱠᱟᱫᱟ, ᱯᱟᱥᱮᱡ ᱩᱱᱤᱭᱟᱜ ᱡᱮ ᱩᱱᱤᱭᱟᱜ ᱞᱟᱭᱤᱯᱷ ᱨᱮ ᱥᱮ ᱩᱱᱤ ᱯᱚᱭᱥᱟ ᱠᱚ 1 ᱴᱟᱠᱟ 2 ᱴᱟᱠᱟ ᱠᱚ ᱫᱟᱱᱟᱭ ᱠᱟᱱ ᱜᱮᱭᱟ᱾ ᱚᱱᱟᱭ ᱧᱮᱞ ᱟᱹᱜᱩ ᱪᱟᱞᱟᱣ ᱮᱱᱟᱭ, ᱧᱮᱞ ᱠᱮᱫᱟᱭ ᱪᱮᱫ ᱚᱱᱟ ᱠᱚ ᱞᱟᱦᱟᱨᱮ ᱩᱱᱤ ᱫᱚ ᱥᱩᱨᱫᱟᱥ ᱥᱮ ᱠᱟᱱᱟᱭ ᱛᱟᱦᱮᱸ ᱠᱟᱱ, ᱩᱱᱤ ᱫᱚᱭ ᱢᱮᱛᱟᱭ ᱠᱟᱱᱟ ᱪᱮᱫ, ᱟᱢᱟᱜ ᱟᱦᱟᱴ ᱥᱮ ᱟᱢᱟᱜ ᱟᱢᱫᱟᱡᱽ ᱠᱮᱫ ᱢᱮᱭᱟᱹᱧ, ᱟᱢ ᱜᱮᱢ ᱦᱤᱡᱩᱜ ᱠᱟᱱᱟ, ᱡᱮ ᱮᱱᱟᱱᱮᱢ ᱚᱞ ᱦᱚᱴᱚ ᱟᱠᱟᱫ᱾ ᱩᱱᱤ ᱥᱩᱨᱫᱟᱥ ᱮ ᱢᱮᱱᱟ, ᱮᱱᱟᱱ ᱡᱮ ᱟᱢ ᱚᱞ ᱦᱚᱴᱚ ᱟᱠᱟᱫ, ᱚᱱᱟ ᱪᱮᱫ ᱮᱢ ᱚᱞ ᱦᱚᱴᱚ ᱟᱠᱟᱫᱟ ᱵᱚᱞᱮ, ᱱᱤᱛᱚᱜ ᱤᱧ ᱥᱮᱛᱟᱜ ᱠᱷᱚᱡ ᱟᱹᱰᱤ ᱟᱸᱴ ᱠᱚ ᱫᱟᱱ ᱟᱹᱧ ᱠᱟᱱᱟ, 1 ᱴᱟᱠᱟ 2 ᱴᱟᱠᱟ ᱟᱭᱢᱟ ᱰᱷᱮᱨ ᱠᱚ ᱮᱢ ᱡᱟᱣᱨᱟ ᱟᱹᱫᱤᱧᱟ᱾ ᱪᱮᱫ ᱮᱢ ᱚᱞ ᱠᱮᱫᱟ? ᱚᱱᱠᱟᱣᱟᱭ ᱠᱟᱱᱟᱭ᱾ ᱱᱤᱭᱟᱹ ᱫᱚ ᱪᱮᱫ ᱤᱧ ᱚᱞ ᱠᱮᱫᱟ ᱢᱮᱱᱛᱮ ᱢᱮᱛᱟᱭ ᱠᱟᱱᱟᱭ, ᱡᱮ ᱟᱢᱮᱢ ᱚᱞ ᱞᱮᱫ ᱞᱟᱦᱟᱛᱮ, ᱤᱧ ᱫᱚᱧ ᱠᱟᱬᱟ ᱜᱮᱭᱟᱹᱧ, ᱤᱧ ᱫᱚᱧ ᱵᱟᱹᱧ ᱧᱮᱧᱮᱞ ᱠᱟᱱᱟ, ᱫᱟᱱ ᱟᱹᱧ ᱯᱮ 1 ᱴᱟᱠᱟ 2 ᱴᱟᱠᱟ ᱡᱟᱜᱮ, ᱱᱤᱭᱟᱹᱢ ᱚᱞ ᱞᱮᱫᱟ᱾ ᱟᱨ ᱤᱧ ᱫᱚᱧ ᱚᱞ ᱞᱮᱫᱟ, ᱛᱮᱦᱮᱧ ᱟᱹᱰᱤ ᱵᱟᱹᱲᱦᱤᱭᱟᱹ ᱫᱤᱱ ᱠᱟᱱᱟ, ᱛᱮᱦᱮᱧ ᱟᱹᱰᱤ ᱵᱟᱹᱲᱦᱤᱭᱟᱹ ᱫᱤᱱ ᱠᱟᱱᱟ, ᱟᱨ ᱤᱧ ᱫᱚ ᱵᱟᱹᱧ ᱧᱮᱧᱮᱞ ᱠᱟᱱᱟ᱾ ᱚᱱᱟ ᱛᱮᱜᱤᱧ ᱢᱮᱱᱟ ᱵᱚᱞᱮ, 1 ᱴᱟᱠᱟ 2 ᱴᱟᱠᱟ ᱫᱟᱱ ᱟᱹᱧ ᱯᱮ, ᱠᱟᱬᱟ ᱜᱤᱭᱟᱹᱧ, ᱵᱟᱹᱧ ᱧᱮᱧᱮᱞ ᱠᱟᱱᱟ᱾ ᱱᱤᱭᱟᱹᱧ ᱚᱞ ᱠᱮᱫᱟ, ᱱᱤᱭᱟᱹᱧ ᱚᱞ ᱠᱮᱫᱟ᱾ ᱟᱨ ᱱᱤᱛᱚᱜ ᱱᱤᱭᱟᱹᱧ ᱚᱞ ᱦᱚᱴᱚ ᱠᱟᱛᱮ ᱢᱟ ᱟᱢᱟᱜ ᱵᱟᱹᱲᱦᱤ ᱯᱚᱭᱥᱟ ᱠᱚ ᱫᱟᱱᱟᱜ ᱢᱮ, ᱠᱚ ᱮᱢᱟᱜ ᱢᱮ᱾ ᱟᱫᱚ ᱵᱚᱭᱦᱟ, ᱦᱮᱸ ᱱᱤᱝᱠᱟ ᱜᱮ ᱟᱵᱚ ᱥᱟᱱᱛᱟᱲ ᱥᱚᱢᱟᱡᱽ ᱨᱮ ᱱᱤᱝᱠᱟ ᱵᱚᱱ ᱜᱩᱱᱟᱹᱱᱚᱜᱼᱟ ᱟᱞᱟᱜᱽ ᱛᱟᱹᱨᱤᱠᱟ ᱛᱮ᱾ ᱪᱮᱫ ᱞᱮᱠᱟᱛᱮ ᱰᱤᱡᱤᱴᱟᱞ ᱤᱱᱰᱤᱭᱟ ᱵᱮᱱᱟᱜ ᱠᱟᱱᱟ, ᱚᱱᱠᱟ ᱰᱤᱡᱤᱴᱟᱞ ᱞᱮᱠᱟ ᱵᱚᱱ ᱜᱩᱱᱟᱹᱱᱚᱜᱼᱟ᱾ ᱞᱟᱦᱟ ᱡᱟᱢᱟᱱᱟ ᱵᱚᱱ ᱟᱹᱭᱠᱟᱹ ᱠᱟᱜᱼᱟ ᱡᱮ ᱡᱚ ᱟᱜᱮ ᱫᱤᱱ ᱦᱤᱡᱩᱜ ᱠᱟᱱ, ᱱᱤᱛᱚᱜ ᱰᱤᱡᱤᱴᱟᱞ ᱤᱱᱰᱤᱭᱟ ᱠᱚ ᱢᱮᱱᱮᱫ ᱠᱟᱱ, ᱰᱤᱡᱤᱴᱟᱞ ᱤᱱᱰᱤᱭᱟ ᱵᱚᱱ ᱵᱮᱱᱟᱣᱟ, ᱟᱨ ᱪᱮ ᱟᱵᱚᱣᱟᱜ ᱥᱟᱱᱛᱟᱲ ᱥᱚᱢᱟᱡᱽ ᱰᱤᱡᱤᱴᱟᱞ ᱥᱟᱱᱛᱟᱲ ᱥᱚᱢᱟᱡᱽ ᱵᱚᱱ ᱵᱮᱱᱟᱣᱟ, ᱚᱱᱠᱟ ᱵᱚᱱ ᱩᱱᱤ ᱠᱚᱲᱟ ᱞᱮᱠᱟ ᱵᱚᱱ ᱜᱩᱱᱟᱹᱱᱚᱜᱼᱟ᱾ ᱪᱮᱫ ᱞᱮᱠᱟᱭ ᱚᱞ ᱠᱮᱫᱟ, ᱥᱮ ᱥᱮ ᱪᱮᱫ ᱞᱮᱠᱟ ᱚᱞ ᱠᱟᱛᱮ ᱨᱚᱲ ᱠᱮᱫᱟ ᱱᱤᱝᱠᱟ, ᱵᱚᱞᱮ ᱛᱮᱦᱮᱧ ᱟᱹᱰᱤ ᱢᱚᱡᱽ ᱫᱤᱱ ᱠᱟᱱᱟ ᱟᱨ ᱤᱧ ᱫᱚ ᱵᱟᱹᱧ ᱧᱮᱧᱮᱞ ᱠᱟᱱᱟ, ᱫᱟᱱᱟᱹᱧ ᱯᱮ᱾ ᱛᱤᱱᱟᱹᱜ ᱵᱟᱛᱨᱟᱣ ᱜᱩᱱᱟᱹᱱ ᱮᱱᱟ᱾ ᱟᱯᱮ ᱦᱚᱸ ᱵᱚᱭᱦᱟ ᱱᱤᱝᱠᱟ ᱜᱮ ᱜᱩᱱᱟᱹᱱᱚᱜ ᱯᱮ, ᱟᱯᱮᱭᱟᱜ ᱚᱲᱟᱜ ᱞᱟᱹᱜᱤᱫ, ᱟᱯᱮᱭᱟᱜ ᱥᱚᱢᱟᱡᱽ ᱞᱟᱹᱜᱤᱫ, ᱟᱯᱮᱭᱟᱜ ᱜᱷᱟᱨᱚᱸᱡᱽ ᱞᱟᱹᱜᱤᱫ, ᱟᱨ ᱥᱟᱱᱛᱟᱲ ᱥᱚᱢᱟᱡᱽ ᱵᱟᱧᱪᱟᱣ ᱛᱟᱵᱚᱱ ᱯᱮ ᱟᱨ ᱥᱟᱱᱛᱟᱲ ᱥᱚᱢᱟᱡᱽ ᱟᱜᱮ ᱵᱟᱲᱦᱟᱣ ᱛᱟᱵᱚᱱ ᱯᱮ᱾ ᱡᱚᱛᱚ ᱠᱚᱜᱮ ᱱᱤᱭᱟᱹ ᱠᱟᱛᱷᱟ ᱢᱚᱡᱽ ᱯᱮ ᱟᱸᱡᱚᱢ ᱠᱮᱫ ᱠᱷᱟᱡ ᱟᱨ ᱨᱟᱹᱥᱠᱟᱹ ᱯᱮ ᱟᱹᱭᱠᱟᱹᱣ ᱠᱮᱫ ᱠᱷᱟᱡ ᱥᱮ ᱵᱩᱡᱷᱟᱹᱣ ᱠᱮᱫ ᱠᱷᱟᱡ ᱯᱮ, ᱞᱟᱭᱤᱠ ᱥᱟᱵᱥᱠᱨᱟᱭᱤᱵ ᱟᱞᱚᱯᱮ ᱦᱤᱲᱤᱧᱟ, ᱟᱞᱚᱯᱮ ᱦᱤᱲᱤᱧᱟ ᱵᱚᱭᱦᱟ᱾ ᱱᱤᱭᱟᱹ ᱠᱟᱱ ᱜᱮᱭᱟ ᱤᱧᱟᱹᱜ ᱵᱷᱤᱰᱤᱭᱳ ᱨᱮᱱᱟᱜ ᱢᱮᱦᱱᱚᱛ ᱥᱮ ᱟᱯᱮᱭᱟᱜ ᱫᱩᱞᱟᱹᱲ ᱤᱧ ᱧᱟᱢ ᱞᱮᱠᱷᱟᱡ, ᱟᱜᱟᱨ ᱱᱤᱭᱟᱹ ᱞᱟᱭᱤᱠ ᱵᱷᱤᱰᱤᱭᱳ, ᱞᱟᱭᱤᱠ ᱥᱟᱵᱥᱠᱨᱟᱭᱤᱵ ᱤᱧ ᱧᱟᱢ ᱞᱮᱠᱷᱟᱡ, ᱤᱧ ᱟᱯᱮᱭᱟᱜ ᱫᱩᱞᱟᱹᱲ ᱤᱧ ᱧᱟᱢ ᱠᱮᱫᱟ᱾ ᱵᱟᱥ, ᱡᱚᱦᱟᱨ ᱜᱮ᱾